टाटा स्टील फाउंडेशन की ओर से आए हुए हैं। हमारा एक प्लेटफॉर्म है जिसे हम संवाद करके बुलाते हैं, जिसमें हम आदिवासी सिनेमा पे काम कर रहे हैं, जिसको समुदाय के साथ जोड़ते हैं। मैं रांची से आया हूँ, झारखंड से, और पिछले 30-35 साल से आदिवासी विषय पे फिल्म बनाता हूँ। कॉलेज में पढ़ाते थे, रिटायर कर दिया। ᱤᱧ ᱫᱚ ᱢᱤᱫᱴᱤᱡ ᱠᱟᱛᱷᱟ ᱜᱤᱧ ᱞᱟᱹᱭᱟ, ᱛᱮᱦᱮᱧ ᱥᱟᱦᱨᱩᱠᱷ ᱠᱷᱟᱱ ᱵᱚᱱ ᱧᱮᱞᱮ ᱠᱟᱱᱟ, ᱠᱮᱴᱨᱤᱱᱟ ᱵᱚᱱ ᱧᱮᱞᱮ ᱠᱟᱱᱟ, ᱚᱠᱥᱚᱭ ᱠᱩᱢᱟᱨ ᱠᱚᱵᱚᱱ ᱧᱮᱞᱮᱫ ᱠᱚᱣᱟ, ᱩᱱᱠᱩ ᱠᱟᱨᱳᱲ ᱠᱟᱨᱳᱲ ᱴᱟᱠᱟ ᱢᱤᱫᱴᱤᱡ ᱯᱷᱤᱞᱢ ᱵᱟᱠᱷᱨᱟ ᱠᱚ ᱧᱟᱢᱮᱫᱼᱟ᱾ ᱪᱮᱫ ᱵᱟᱠᱷᱨᱟ? ᱛᱤᱱᱟᱹᱜ ᱟᱸᱴ ᱠᱟᱹᱢᱤ ᱠᱚ ᱠᱟᱹᱢᱤ ᱠᱟᱱᱟ᱾ ᱠᱷᱟᱹᱞᱤ ᱮᱱᱮᱡ ᱥᱮᱨᱮᱧᱮᱫᱼᱟ ᱠᱚ, ᱮᱠᱴᱤᱝ ᱮᱫᱼᱟ ᱠᱚ, ᱠᱤᱱᱛᱩ ᱠᱳᱴᱤ ᱴᱟᱠᱟ ᱛᱮ ᱟᱠᱚ ᱡᱟᱦᱟᱸ ᱞᱮᱠᱟᱱ ᱯᱩᱭᱥᱟᱹ ᱚᱱᱠᱟ ᱫᱚ ᱚᱠᱚᱭ ᱦᱚᱸ ᱵᱟᱝᱠᱚ ᱧᱟᱢᱮᱫᱼᱟ᱾ ᱛᱚ ᱟᱵᱚᱣᱟᱜ ᱡᱟᱦᱟᱸ ᱱᱚᱣᱟ ᱯᱟᱨᱯᱟᱥ ᱢᱮᱱᱟᱜᱼᱟ, ᱟᱹᱫᱤᱢ ᱠᱚᱣᱟᱜ ᱪᱮᱫ ᱱᱟᱜᱟᱢ, ᱢᱟᱱᱮ ᱯᱷᱤᱭᱩᱪᱟᱨ ᱢᱮᱱᱟᱜᱼᱟ ᱥᱮ, ᱱᱚᱣᱟ ᱫᱚ ᱡᱟᱦᱟᱸ ᱞᱮᱠᱟ ᱟᱠᱚ ᱚᱱᱟ ᱞᱮᱵᱮᱞ ᱨᱮ ᱤᱱᱟᱹ ᱮᱱᱮᱡ ᱥᱮᱨᱮᱧ ᱠᱟᱛᱮ, ᱤᱱᱟᱹ ᱰᱟᱭᱞᱚᱜᱥ ᱠᱚ ᱢᱮᱱ ᱠᱟᱛᱮ, ᱤᱱᱟᱹ ᱯᱷᱤᱞᱢ ᱨᱮ ᱮᱠᱴᱤᱝ ᱠᱟᱛᱮ ᱡᱩᱫᱤ ᱩᱱᱟᱹᱜ ᱴᱟᱠᱟ ᱠᱚ ᱠᱟᱢᱟᱣ ᱫᱟᱲᱮᱭᱟᱜᱼᱟ, ᱟᱵᱚᱨᱮᱱ ᱪᱮᱫᱟᱜ ᱵᱟᱵᱚ ᱠᱟᱢᱟᱣ ᱫᱟᱲᱮᱭᱟᱜᱼᱟ? ᱟᱵᱚ ᱦᱚᱸ ᱩᱱᱟᱹᱜ ᱞᱮᱵᱮᱞ ᱨᱮ ᱦᱚᱲ ᱢᱮᱱᱟᱜ ᱵᱚᱱ ᱜᱮᱭᱟ, ᱟᱵᱚᱨᱮᱱ ᱩᱱᱟᱹᱜ ᱦᱚᱲ ᱜᱮ ᱠᱚᱱᱡᱩᱢᱮᱫ ᱜᱮᱭᱟ ᱵᱚ, ᱮᱴᱟᱜ ᱦᱤᱱᱫᱤ ᱯᱷᱤᱞᱢ ᱦᱚᱸᱵᱚᱱ ᱧᱮᱞᱮᱜᱼᱟ, ᱪᱮ ᱥᱟᱣᱩᱛᱷ ᱨᱮᱱᱟᱜ ᱯᱷᱤᱞᱢ ᱦᱚᱸᱵᱚᱱ ᱧᱮᱞᱮᱜᱼᱟ᱾ ᱛᱚ ᱟᱵᱚᱣᱟᱜ ᱯᱷᱤᱞᱢ ᱧᱮᱞ ᱠᱟᱛᱮ, ᱟᱵᱚᱨᱮᱱ ᱦᱚᱲ ᱟᱵᱚᱣᱟᱜ ᱯᱷᱤᱞᱢ ᱧᱮᱞ ᱠᱟᱛᱮ ᱪᱮᱫᱟᱜ ᱢᱟᱱᱮ ᱮᱱᱴᱟᱨᱴᱮᱱ ᱵᱟᱵᱚ ᱮᱱᱴᱟᱨᱴᱮᱱᱚᱜᱼᱟ? ᱟᱨ ᱪᱮᱫᱟᱜ ᱚᱱᱠᱟ ᱟᱵᱚᱨᱮᱱ ᱮᱠᱴᱚᱨ ᱠᱚ, ᱟᱨᱴᱤᱥᱴ ᱠᱚ ᱪᱮᱫᱟᱜ ᱩᱱᱟᱹᱜ ᱰᱷᱮᱨ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱚᱱᱠᱟᱜᱮ ᱱᱤᱛᱚᱜ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱝ ᱡᱟᱦᱟᱸ ᱥᱟᱭ ᱥᱢᱨᱩᱛᱤ ᱵᱷᱚᱵᱚᱱ ᱢᱮᱱᱟᱜ ᱟᱠᱟᱫᱟ᱾ ᱛᱮᱦᱮᱧ ᱱᱚᱰᱮ ᱥᱟᱱᱛᱟᱲᱤ ᱯᱷᱮᱥᱴᱤᱵᱷᱟᱞ, ᱪᱮ ᱡᱟᱦᱟᱸ ᱯᱷᱤᱞᱢ ᱢᱮᱱᱟᱜ ᱟᱠᱟᱫᱟ, ᱯᱷᱤᱞᱢ ᱰᱤᱡᱟᱭᱱᱟᱨ ᱠᱚ, ᱯᱷᱤᱞᱢ ᱚᱨᱜᱟᱱᱟᱭᱡᱮᱥᱚᱱ ᱡᱟᱦᱟᱸ ᱢᱮᱱᱟᱜ ᱠᱚᱣᱟ, ᱛᱮᱦᱮᱧ ᱢᱤᱫᱴᱟᱝ ᱟᱭᱳᱡᱚᱱ ᱦᱩᱭᱩᱜᱚᱜ ᱠᱟᱱ ᱛᱟᱦᱮᱱ᱾ ᱛᱮᱦᱮᱧ ᱯᱷᱤᱞᱢ ᱠᱚ ᱤᱫᱤ ᱠᱟᱛᱮᱱ ᱠᱟᱹᱴᱤᱡ ᱠᱟᱹᱴᱤᱡ ᱡᱟᱦᱟᱸ ᱟᱞᱵᱚᱢ ᱠᱷᱚᱱ ᱮᱦᱚᱵ ᱠᱟᱛᱮᱱ ᱯᱷᱤᱞᱢ ᱫᱩᱱᱤᱭᱟᱹ ᱨᱮ ᱡᱟᱦᱟᱸ ᱛᱤᱱᱟᱹᱜ ᱜᱮ ᱛᱮᱦᱮᱧ ᱠᱚᱲᱟᱠᱟᱨ ᱢᱮᱱᱟᱜ ᱠᱚᱣᱟ, ᱱᱩᱠᱩ ᱠᱚᱣᱟᱜ ᱢᱤᱫ ᱥᱮᱢᱤᱱᱟᱨ ᱞᱮᱠᱟ ᱦᱩᱭᱩᱜᱚᱜ ᱠᱟᱱ ᱛᱟᱦᱮᱸᱫ᱾ ᱱᱚᱰᱮ ᱟᱭᱢᱟ ᱡᱤᱱᱤᱥ ᱠᱚ ᱫᱮᱠᱷᱟᱣᱮᱫ ᱛᱟᱦᱮᱸᱫ, ᱡᱟᱦᱟᱸ ᱞᱮᱠᱟ ᱵᱚᱱ ᱧᱮᱞᱮᱫ ᱛᱟᱦᱮᱸᱫ ᱠᱟᱹᱴᱤᱡ ᱠᱟᱹᱴᱤᱡ ᱥᱴᱳᱨᱤ ᱠᱟᱛᱷᱟ ᱵᱚᱱ ᱧᱮᱞ, ᱥᱠᱨᱤᱱ ᱠᱟᱛᱷᱟ ᱵᱚᱱ ᱧᱮᱞ᱾ ᱟᱨ ᱱᱚᱰᱮ ᱟᱵᱚ ᱥᱟᱞᱟᱜ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱶ ᱥᱤᱫᱷᱟᱹ ᱵᱚᱱ ᱩᱯᱨᱩᱢᱟ ᱟᱨ ᱩᱱᱠᱤᱱ ᱥᱟᱞᱟᱜ ᱥᱤᱫᱷᱟᱹ ᱵᱚᱱ ᱠᱩᱠᱞᱤ ᱠᱤᱱᱟ, ᱩᱱᱠᱤᱱ ᱴᱷᱮᱱ ᱵᱚᱱ ᱵᱟᱲᱟᱭᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ, ᱡᱚᱦᱟᱨ᱾ ᱚᱱᱠᱟ ᱫᱚ ᱟᱹᱞᱤᱧᱟᱜ ᱧᱩᱛᱩᱢ ᱫᱚ ᱨᱚᱵᱤᱨᱟᱡᱽ ᱢᱩᱨᱢᱩ ᱱᱟᱦᱟᱜ᱾ ᱟᱹᱛᱩ ᱛᱟᱹᱞᱤᱧ ᱱᱟᱦᱟᱜ ᱠᱩᱢᱤᱨᱢᱩᱰᱤ, ᱜᱷᱟᱴᱥᱤᱞᱟᱹ ᱥᱩᱨ ᱨᱮ ᱢᱮᱱᱟᱜᱼᱟ᱾ ᱟᱪᱪᱷᱟ᱾ ᱟᱨ ᱱᱚᱰᱮ ᱫᱤᱯᱚᱠ ᱵᱮᱥᱨᱟ ᱛᱟᱹᱠᱤᱱ ᱜᱮ ᱱᱟᱦᱟᱜ ᱠᱤᱱ ᱱᱮᱣᱛᱟ ᱟᱠᱟᱫ ᱞᱤᱧᱟ ᱠᱤ ᱢᱤᱫᱴᱟᱝ ᱯᱷᱤᱞᱢ ᱯᱷᱮᱥᱴᱤᱵᱷᱟᱞ ᱦᱩᱭᱩᱜ ᱠᱟᱱᱟ ᱟᱨ ᱟᱭᱢᱟ ᱰᱷᱮᱨ ᱜᱟᱱ ᱯᱷᱤᱞᱢ ᱥᱮᱴᱮᱨ ᱟᱠᱟᱱᱟ᱾ ᱚᱱᱠᱟ ᱫᱚ ᱟᱹᱞᱤᱧ ᱫᱚ ᱟᱹᱞᱤᱧᱟᱜ ᱯᱷᱤᱞᱢ ᱫᱚ ᱱᱟᱦᱟᱜ ᱠᱚᱢᱯᱤᱴᱤᱥᱚᱱ ᱨᱮᱫᱚ ᱵᱟᱹᱪᱩᱜ ᱟᱹᱱᱤᱡ, ᱥᱯᱮᱥᱟᱞ ᱥᱠᱨᱤᱱᱤᱝ ᱨᱮ ᱛᱟᱦᱮᱸ ᱠᱟᱱᱟ᱾ ᱟᱨ ᱪᱤᱠᱟᱹᱛᱮ ᱱᱤᱛᱚᱜ ᱤᱱᱴᱟᱨᱱᱮᱥᱱᱟᱞ ᱟᱹᱰᱤ ᱰᱷᱮᱨ ᱯᱷᱮᱥᱴᱤᱵᱷᱟᱞ ᱥᱟᱨᱮᱡ ᱟᱠᱟᱱᱟ, ᱚᱱᱟ ᱞᱟᱹᱜᱤᱫ ᱠᱚᱢᱯᱤᱴᱤᱥᱚᱱ ᱦᱚᱸ ᱵᱟᱹᱞᱤᱧ ᱧᱟᱢ ᱟᱠᱟᱫᱼᱟ, ᱦᱮᱸ ᱥᱮ᱾ ᱟᱫᱚ ᱳᱯᱮᱱᱤᱝ ᱯᱷᱤᱞᱢ ᱞᱮᱠᱟᱛᱮ ᱛᱟᱦᱮᱸ ᱠᱟᱱᱟ᱾ ᱟᱨ ᱠᱤᱪᱷᱩᱜᱟᱱ ᱫᱤᱯᱚᱠ ᱥᱟᱶᱛᱮ ᱣᱟᱨᱠᱥᱚᱯ ᱠᱚ ᱠᱚᱨᱟᱣ ᱵᱟᱲᱟ ᱦᱩᱭᱩᱜ ᱠᱟᱱ ᱛᱟᱦᱮᱸᱫ ᱠᱤ ᱯᱷᱤᱞᱢ ᱞᱤᱴᱟᱨᱮᱪᱟᱨ ᱞᱟᱹᱜᱤᱫ ᱛᱮ ᱪᱮᱫ ᱞᱮᱠᱟ ᱢᱟᱲᱟᱝ ᱥᱮᱫ ᱵᱚᱱ ᱞᱟᱦᱟᱜᱼᱟ, ᱦᱮᱸ ᱥᱮ᱾ ᱴᱮᱠᱱᱤᱠᱮᱞᱤ ᱞᱮᱵᱮᱞ ᱛᱮ ᱵᱟᱝ ᱮᱥᱛᱷᱮᱴᱤᱠᱞᱤ ᱞᱮᱵᱮᱞ ᱛᱮ ᱠᱤᱪᱷᱩ ᱛᱟᱭᱱᱚᱢ ᱢᱮᱱᱟᱜ ᱵᱚᱱᱟ᱾ ᱟᱨ ᱟᱹᱞᱤᱧ ᱦᱚᱸᱞᱤᱧ ᱪᱮᱫᱚᱜ ᱠᱟᱱ ᱜᱮᱭᱟ ᱱᱤᱛᱚᱝ, ᱢᱟᱱᱮ ᱟᱹᱞᱤᱧ ᱨᱮᱱ ᱦᱚᱸ ᱜᱩᱨᱩ ᱢᱮᱱᱟᱜ ᱠᱚᱣᱟ᱾ ᱛᱚ ᱟᱫᱚ ᱡᱟᱦᱟᱸ ᱛᱤᱱᱟᱹᱜ ᱜᱮᱞᱤᱧ ᱪᱮᱫᱚᱜ ᱠᱟᱱᱟ ᱱᱚᱰᱮ, ᱡᱟᱦᱟᱸ ᱛᱤᱱᱟᱹᱜ ᱜᱮ ᱱᱟᱣᱟ ᱜᱤᱫᱽᱨᱟᱹ ᱠᱚ ᱪᱮᱪᱮᱫ ᱥᱟᱱᱟᱭᱮᱫ ᱠᱚᱣᱟ, ᱩᱱᱠᱩ ᱥᱟᱶ ᱧᱟᱯᱟᱢ ᱵᱟᱲᱟ ᱠᱟᱛᱮ ᱱᱟᱣᱟᱱᱟᱜ ᱜᱟᱞᱚᱪ ᱠᱚ ᱫᱚᱦᱚ ᱦᱩᱭᱩᱜ ᱠᱟᱱᱟ᱾ ᱟᱨ ᱪᱮᱠᱟᱛᱮ ᱡᱟᱦᱟᱸ ᱞᱮᱠᱟ ᱟᱵᱚ ᱯᱷᱤᱞᱢ ᱵᱚᱱ ᱵᱮᱱᱟᱣᱮᱫᱼᱟ, ᱪᱮᱠᱟᱛᱮ ᱱᱚᱣᱟ ᱢᱟ ᱦᱤᱱᱫᱤ ᱯᱷᱤᱞᱢ ᱠᱚᱛᱮ ᱧᱮᱞ ᱠᱟᱛᱮ ᱜᱮᱵᱚᱱ ᱥᱮᱬᱟ ᱟᱠᱟᱫᱼᱟ᱾ ᱠᱷᱟᱱ ᱟᱫᱚ ᱥᱟᱶᱛᱮ ᱱᱤᱡᱮᱭᱟᱜ ᱡᱟᱦᱟᱸ ᱠᱟᱹᱦᱱᱤ ᱛᱟᱵᱚᱱ ᱢᱮᱱᱟᱜᱼᱟ, ᱟᱫᱚ ᱚᱱᱟ ᱱᱤᱡᱮᱭᱟᱜ ᱠᱟᱹᱦᱱᱤ ᱪᱮᱫ ᱞᱮᱠᱟ ᱛᱮᱵᱚᱱ ᱨᱟᱠᱟᱵ ᱫᱟᱲᱮᱭᱟᱜᱼᱟ, ᱚᱱᱟ ᱠᱚᱨᱮᱱᱟᱜ ᱜᱮ ᱠᱩᱨᱩᱢᱩᱴᱩ ᱢᱮᱱᱟᱜᱼᱟ᱾ ᱧᱮᱞ ᱵᱤᱱ, ᱯᱷᱤᱭᱩᱪᱟᱨ ᱫᱚ ᱢᱮᱱᱟᱜ ᱜᱮᱭᱟ, ᱢᱚᱛᱞᱚᱵ ᱟᱹᱞᱤᱧ ᱫᱚ ᱯᱷᱤᱞᱢ ᱞᱟᱭᱤᱱ ᱫᱚ ᱦᱟᱢᱮᱥᱟ ᱜᱮᱞᱤᱧ ᱢᱮᱱᱟ ᱠᱤ ᱪᱟᱥᱵᱟᱥ ᱞᱮᱠᱟᱱ ᱡᱤᱱᱤᱥ ᱠᱟᱱᱟ, ᱦᱮᱸ ᱥᱮ᱾ ᱱᱮᱥ ᱵᱤᱱ ᱪᱟᱥ ᱠᱮᱜᱼᱟ, ᱦᱮᱸ ᱥᱮ, ᱪᱟᱥ ᱞᱟᱹᱜᱤᱫ ᱪᱮᱫ ᱪᱤᱠᱟᱹ ᱦᱩᱭᱩᱜᱼᱟ? ᱥᱤ ᱦᱩᱭᱩᱜᱼᱟ, ᱱᱟᱦᱮᱞ ᱦᱩᱭᱩᱜᱼᱟ, ᱱᱟᱦᱮᱞ, ᱫᱟᱜ ᱥᱟᱹᱦᱤ ᱡᱟᱭᱜᱟ ᱨᱮ ᱯᱟᱴᱟᱣ ᱦᱩᱭᱩᱜᱼᱟ, ᱦᱮᱸ ᱥᱮ᱾ ᱮᱨ ᱥᱚᱢᱚᱭ ᱨᱮ ᱫᱚᱨᱠᱟᱨ, ᱵᱟᱝ ᱛᱚᱞᱟ ᱥᱚᱢᱚᱭ ᱨᱮ ᱫᱚᱨᱠᱟᱨ᱾ ᱟᱨ ᱨᱚᱦᱚᱭ ᱯᱚᱨᱮ ᱦᱚᱸ, ᱟᱫᱚ ᱥᱚᱢᱚᱭ ᱥᱚᱢᱚᱭ ᱨᱮ ᱫᱟᱜ ᱡᱩᱫᱤ ᱵᱟᱭ ᱦᱩᱭᱩᱜ ᱠᱟᱱᱟ, ᱮᱱᱠᱷᱟᱱ ᱥᱯᱮᱥᱟᱞ ᱫᱟᱜ ᱨᱮᱭᱟᱜ ᱟᱹᱜᱩ ᱦᱩᱭᱩᱜᱼᱟ, ᱦᱮᱸ ᱥᱮ᱾ ᱡᱟᱦᱟᱸ ᱞᱮᱠᱟ ᱫᱤᱱ ᱜᱮᱢ ᱪᱷᱩᱴᱟᱹᱣ ᱠᱚᱜᱼᱟ, ᱚᱱᱠᱟ ᱜᱮ ᱥᱤᱱᱮᱢᱟ ᱵᱮᱱᱟᱣ ᱞᱟᱹᱜᱤᱫ ᱦᱚᱸ ᱪᱷᱩᱴᱟᱹᱣ ᱦᱩᱭᱩᱜᱼᱟ, ᱦᱮᱸ ᱥᱮ᱾ ᱚᱱᱟ ᱦᱩᱭᱱᱟ᱾ ᱟᱨ ᱥᱟᱶᱛᱮ ᱡᱮᱢᱚᱱ ᱡᱟᱦᱟᱸ ᱛᱤᱱᱟᱹᱜ ᱜᱮ ᱯᱨᱚᱯᱷᱮᱥᱚᱱ ᱢᱮᱱᱟᱜᱼᱟ, ᱡᱚᱛᱚ ᱞᱟᱹᱜᱤᱫ ᱯᱟᱲᱦᱟᱜ ᱟᱠᱚ ᱦᱚᱲ, ᱦᱮᱸ ᱥᱮ᱾ ᱰᱚᱠᱴᱚᱨ ᱵᱮᱱᱟᱣ ᱞᱟᱹᱜᱤᱫ ᱰᱚᱠᱴᱚᱨᱤ ᱠᱚ ᱯᱟᱲᱦᱟᱜ ᱠᱟᱱᱟ, ᱣᱟᱹᱠᱤᱞ ᱵᱮᱱᱟᱣ ᱞᱟᱹᱜᱤᱫ ᱣᱟᱠᱟᱞᱟᱛ᱾ ᱯᱷᱤᱞᱢ ᱞᱟᱹᱜᱤᱫ ᱪᱮᱫᱟᱜ ᱵᱟᱝᱟ? ᱪᱤᱠᱟᱹᱛᱮ ᱯᱷᱤᱞᱢ ᱨᱮᱢᱟ ᱡᱚᱛᱚ ᱮᱥᱯᱮᱠᱴ ᱵᱚᱱ ᱧᱮᱞᱮᱜᱼᱟ᱾ ᱟᱨ ᱡᱩᱫᱤ ᱵᱟᱵᱚᱱ ᱚᱞ ᱯᱟᱲᱦᱟᱜᱼᱟ ᱚᱱᱟ ᱯᱷᱤᱞᱰ ᱨᱮ, ᱢᱟᱱᱮ ᱠᱤᱪᱷᱩ ᱜᱟᱱ ᱫᱚ ᱱᱟᱦᱟᱜ ᱵᱚᱱ ᱯᱩᱪᱩᱡ ᱜᱮᱭᱟ ᱱᱟᱦᱟᱜ, ᱦᱮᱸ ᱥᱮ᱾ ᱟᱨ ᱪᱤᱠᱟᱹᱛᱮ ᱟᱵᱚ ᱢᱟ ᱦᱤᱱᱫᱤ ᱯᱷᱤᱞᱢ ᱧᱮᱞ ᱠᱟᱛᱮ ᱜᱮᱵᱚᱱ ᱥᱮᱬᱟᱭᱮᱜᱼᱟ᱾ ᱟᱵᱚᱣᱟᱜ ᱢᱟ ᱯᱷᱤᱞᱢ ᱢᱟ ᱚᱱᱠᱟ ᱢᱟ ᱵᱟᱹᱪᱩᱜ ᱟᱹᱱᱤᱡ ᱡᱟᱦᱟᱸ ᱧᱮᱞ ᱛᱮᱵᱚᱱ ᱯᱟᱲᱦᱟᱜᱼᱟ, ᱦᱮᱸ ᱥᱮ᱾ ᱮᱱᱠᱷᱟᱱ ᱟᱫᱚ ᱟᱹᱞᱤᱧᱟᱜ ᱢᱟᱱᱮ ᱱᱤᱭᱟᱹ ᱜᱮ ᱚᱯᱤᱱᱤᱭᱚᱱ ᱢᱮᱱᱟᱜᱼᱟ ᱠᱤ ᱯᱷᱤᱞᱢ ᱵᱮᱱᱟᱣ ᱞᱟᱹᱜᱤᱫ ᱦᱚᱸ ᱯᱟᱲᱦᱟᱣ ᱫᱚᱨᱠᱟᱨ᱾ ᱟᱨ ᱡᱟᱦᱟᱸ ᱛᱤᱱᱟᱹᱜ ᱵᱤᱱ ᱯᱟᱲᱦᱟᱜᱼᱟ, ᱩᱱᱟᱹᱜ ᱯᱷᱤᱞᱢ ᱨᱮ ᱟᱹᱵᱤᱱᱟᱜ ᱰᱤᱴᱮᱞ ᱛᱟᱦᱮᱱᱟ, ᱩᱱᱟᱹᱜ ᱵᱮᱥ ᱛᱟᱦᱮᱱᱟ᱾ बारीपदा इंडिजिनस शॉर्ट फिल्म फेस्टिवल है, उसका ये 6th addition है और हम टाटा स्टील फाउंडेशन की ओर से आए हुए हैं। हमारा एक प्लेटफॉर्म है जिसे हम संवाद करके बुलाते हैं, जिसमें हम आदिवासी सिनेमा पे काम कर रहे हैं, जिसको समुदाय के साथ बोलते हैं। और दीपक जी जो हैं, दीपक बेसरा जी जो ये फिल्म ऑर्गेनाइज़ कराते हैं, वो हमारे अलुमनाई हैं और वो काफ़ी समय से आदिवासी फिल्म के लिए काम कर रहे हैं, फिल्म मेकर्स के लिए काम कर रहे हैं, चाहे वो वर्कशॉप के थ्रू हो, एक्टिंग वर्कशॉप हो, साउंड वर्कशॉप हो, फिल्म फेस्टिवल जो आयोजन करा के जो कर रहे हैं। और ये इनिशिएटिव को हम लोग पिछले लास्ट जो 5th addition था, उस टाइम पे भी हमने यहाँ पे आके प्रेजेंट रह के उसे सपोर्ट करने की कोशिश की थी। इस बार भी हम सेम कुछ ही कर रहे हैं, क्योंकि हम चाहते हैं कि ये जो काम हो रहा है आदिवासी फिल्म मेकर्स के लिए और फिल्मों के लिए, वो बहुत कम जगह पे हो रहा है, बहुत कम लोग कर रहे हैं। और हम चाहते हैं कि ये ज़्यादा से ज़्यादा लोग आके करें, ज़्यादा से ज़्यादा लोग इस पे बात करें, फिल्म फेस्टिवल करें, स्क्रीनिंग्स करें। और ये काम यहाँ पे बारीपदा इंडिजिनस शॉर्ट फिल्म फेस्टिवल है, उसमें बहुत ही अच्छे तरीके से हो रहा है। और यहाँ पे हमारे जैसे भी लोग जो आदिवासी फिल्म पे काम कर रहे हैं, उनको साथ में आके साथ में काम करने का ये जज्बा होना चाहिए और सभी को साथ में खड़े होकर करना भी चाहिए। तो उसी के लिए हम लोग आज यहाँ पे हैं और काफ़ी सारी फिल्म्स स्क्रीनिंग भी हो रही है, बहुत सारी फिल्में स्क्रीनिंग होने वाली भी है। मेरा नाम मेघनाथ है, मैं रांची से आया हूँ, झारखंड से। और पिछले 30-35 साल से आदिवासी विषय पे फिल्म बनाता हूँ। कॉलेज में पढ़ाते थे, रिटायर कर गया हूँ, सिनेमा पढ़ाते थे। अच्छा, आज जो ट्राइबल लैंग्वेज की फिल्म है आपने देखा, कैसा लगा? ये हम लोग का एक तरीके का सपना है। हम लोग 40 साल पहले बोलते थे कि ट्राइबल समाज, आदिवासी समाज अपना तरीके से अपना फिल्म बनाएगा, हम बोलते थे। और वो हमने शुरू कराए थे तब। हम लोग जो बना रहे थे वो है, और अभी नया जनरेशन के बच्चे बना रहे हैं, देखने आया, खुशी हो रहा है। ये पिछले दिनों में बहुत अच्छा नहीं होता था, क्योंकि संताली फिल्म पिछले 20-25 साल का जो था, वो या तो बॉम्बे को कॉपी कर रहा था या बंगाल को कॉपी कर रहा था। मगर अभी नए बच्चे लोग कॉपी नहीं करके अपने तरीके से नया फिल्म बनाने का शुरुआत कर रहे हैं और अपना खुद का फॉर्म खोज रहे हैं, नया तरीके से फॉर्म। आज भी हम दो तीन फिल्म देखे जो संताल छोड़ के हिमाचल से भी है, नया फॉर्म खोज रहे हैं। तो ये सब नया पॉजिटिव होप्स है। यस, तो वो मैं बोल रहा हूँ। नहीं, आगे देखो, डेवलप हो रहा है कि नहीं, आगे नहीं हो रहा था, आगे खाली कॉपी हो रहा था, अभी हो रहा है। अभी नए तरीके से बच्चे लोग सिनेमा को कॉपी नहीं कर रहे, अपने तरीके से बना रहे। अभी जो चीज़ का चैलेंजेस है, वो है कि हम अपना अच्छाई क्या है, उसको खोज के अच्छाई को कैसा सजाएंगे, वो चैलेंज है and people are trying to do it now. ᱤᱧᱟᱹᱜ ᱧᱩᱛᱩᱢ ᱫᱚ ᱫᱤᱯᱚᱠ ᱠᱩᱢᱟᱨ ᱵᱮᱥᱨᱟ᱾ ᱤᱧ ᱫᱚ Santali Art and Film Development Foundation ᱨᱤᱱᱤᱡ ᱯᱷᱟᱣᱩᱱᱰᱟᱨ ᱟᱨ ᱪᱮᱭᱟᱨᱢᱮᱱ ᱠᱟᱹᱱᱟᱹᱧ, ᱟᱨ ᱵᱟᱨᱤᱯᱟᱫᱟ National Indigenous Short Film Festival ᱨᱤᱱᱤᱡ ᱚᱨᱜᱟᱱᱟᱭᱡᱟᱨ ᱟᱨ ᱯᱷᱮᱥᱴᱤᱵᱷᱟᱞ ᱰᱤᱨᱮᱠᱴᱚᱨ᱾ ᱟᱫᱚ ᱜᱚᱢᱠᱮ, ᱛᱮᱦᱮᱧ ᱵᱟᱨᱤᱯᱟᱫᱟ ᱨᱮ ᱡᱟᱦᱟᱸ ᱥᱟᱯᱲᱟᱣ ᱟᱠᱟᱱᱟ, ᱱᱚᱣᱟ ᱪᱮᱫ ᱞᱮᱠᱟᱱᱟᱜ ᱩᱭᱦᱟᱹᱨ ᱵᱷᱟᱵᱽᱱᱟ, ᱪᱮᱫ ᱞᱮᱠᱟ ᱫᱤᱥᱟᱹ ᱠᱟᱛᱮ ᱛᱮᱦᱮᱧ ᱥᱟᱯᱲᱟᱣ ᱮᱱᱟ ᱡᱮ ᱥᱟᱱᱛᱟᱲ ᱯᱷᱤᱞᱢ ᱡᱟᱦᱟᱸ ᱰᱮᱵᱷᱞᱚᱯᱢᱮᱱᱴ ᱡᱟᱦᱟᱸ ᱯᱷᱟᱣᱩᱱᱰᱮᱥᱚᱱ ᱢᱮᱱᱟᱜ ᱟᱠᱟᱫᱟ, ᱱᱩᱭ ᱪᱮᱫ ᱱᱚᱝᱠᱟᱱᱟᱜ ᱩᱭᱦᱟᱹᱨ ᱠᱮᱜᱼᱟ ᱱᱚᱣᱟ ᱡᱮ ᱛᱩᱨᱩᱭ ᱟᱱᱟᱝ ᱡᱮ ᱛᱮᱦᱮᱧ ᱥᱮᱢᱤᱱᱟᱨ ᱞᱮᱠᱟᱱᱟᱜ ᱯᱮ ᱥᱟᱯᱲᱟᱣ ᱟᱠᱟᱫ, ᱱᱚᱣᱟ ᱪᱮᱫᱟᱜ ᱞᱟᱹᱠᱛᱤᱭᱟ? ᱧᱮᱞ ᱵᱤᱱ, ᱟᱵᱚ ᱡᱟᱦᱟᱸ ᱞᱮᱠᱟᱱᱟᱜ ᱵᱚ ᱧᱮᱞᱮᱜᱼᱟ, ᱡᱚᱛᱚ ᱦᱚᱲ ᱜᱮᱵᱚ ᱧᱮᱞᱮᱫ ᱜᱮᱭᱟ ᱱᱟᱦᱟᱜ, ᱡᱮ ᱫᱤᱠᱩ ᱠᱚᱣᱟᱜ ᱯᱷᱤᱞᱢ, ᱦᱤᱱᱫᱤ ᱯᱷᱤᱞᱢ ᱦᱩᱭᱮᱱᱟ, ᱪᱮ ᱵᱟᱝᱜᱟᱞᱤ ᱯᱷᱤᱞᱢ ᱦᱩᱭᱮᱱᱟ, ᱪᱮ ᱥᱟᱣᱩᱛᱷ ᱠᱚᱨᱮᱱᱟᱜ ᱯᱷᱤᱞᱢ ᱦᱩᱭᱮᱱᱟ, ᱩᱱᱟᱹᱜ ᱮᱰᱵᱷᱟᱱᱥ ᱞᱮᱵᱮᱞ ᱨᱮ ᱪᱮᱫ ᱞᱮᱠᱟ ᱥᱮᱴᱮᱨ ᱮᱱᱟ᱾ ᱮᱦᱚᱵ ᱨᱮᱫᱚ ᱚᱱᱠᱟ ᱫᱚ ᱛᱤᱥ ᱦᱚᱸ ᱵᱟᱝ ᱛᱟᱦᱮᱸ ᱠᱟᱱᱟ᱾ ᱚᱱᱟ ᱦᱚᱸ ᱢᱤᱫᱴᱤᱡ ᱜᱨᱟᱥᱨᱩᱴ ᱞᱮᱵᱮᱞ ᱠᱷᱚᱱ ᱨᱟᱠᱟᱵ ᱠᱟᱛᱮᱱ 100 ᱵᱚᱨᱥᱚ ᱢᱟᱲᱟᱝ ᱨᱮ ᱚᱱᱟ ᱤᱱᱰᱟᱥᱴᱨᱤ ᱠᱚᱫᱚ ᱮᱦᱚᱵ ᱞᱮᱱ ᱛᱟᱦᱮᱸᱫ᱾ ᱟᱵᱚ ᱫᱚ ᱱᱟᱦᱟᱜ ᱟᱹᱫᱤᱵᱟᱹᱥᱤ ᱠᱚᱫᱚ ᱱᱤᱛ ᱵᱚ ᱚᱱᱟ ᱯᱷᱤᱞᱢ ᱮᱡ ᱮ ᱯᱨᱚᱯᱷᱮᱥᱚᱱ ᱱᱤᱛ ᱵᱚ ᱦᱟᱛᱟᱣᱮᱜᱼᱟ, ᱱᱤᱛ ᱵᱚ ᱚᱱᱟ ᱵᱚ ᱮᱠᱥᱮᱯᱴ ᱤᱫᱤᱭᱮᱜᱼᱟ᱾ ᱛᱚ ᱱᱩᱠᱩ ᱫᱚ ᱟᱹᱰᱤ ᱞᱟᱦᱟ ᱨᱮ ᱠᱷᱚᱱ ᱠᱚ ᱮᱦᱚᱵ ᱟᱠᱟᱫ ᱛᱟᱦᱮᱸᱫ, ᱟᱵᱚ ᱫᱚ ᱛᱟᱭᱱᱚᱢ ᱛᱮᱵᱚ ᱮᱦᱚᱵ ᱟᱠᱟᱫᱼᱟ᱾ ᱚᱱᱟᱛᱮ ᱱᱟᱦᱟᱜ ᱟᱠᱚᱣᱟᱜ ᱞᱮᱵᱮᱞ ᱨᱮ ᱡᱟᱦᱟᱸ ᱯᱷᱤᱞᱢ ᱥᱮᱴᱮᱨ ᱟᱠᱟᱱᱟ, ᱟᱵᱚ ᱚᱱᱟ ᱞᱮᱵᱮᱞ ᱨᱮ ᱵᱟᱹᱱᱩᱜ ᱟᱱᱟ᱾ ᱛᱚ ᱚᱱᱟ ᱞᱮᱵᱮᱞ ᱨᱮ ᱥᱮᱴᱮᱨᱚᱜ ᱵᱟᱠᱷᱨᱟ ᱟᱵᱚ ᱰᱮᱵᱷᱞᱚᱯᱢᱮᱱᱴ ᱠᱟᱹᱢᱤ ᱠᱚᱨᱟᱣ ᱦᱩᱭ ᱟᱵᱚᱱᱟ ᱜᱨᱟᱣᱩᱱᱰ ᱠᱷᱚᱱ, ᱦᱮᱸ ᱥᱮ ᱵᱟᱝᱟ? ᱛᱚ ᱟᱨ ᱱᱚᱣᱟ ᱯᱷᱤᱞᱢ ᱯᱷᱮᱥᱴᱤᱵᱷᱟᱞ ᱫᱚ ᱚᱱᱠᱟᱱ ᱡᱤᱱᱤᱥ ᱠᱟᱱᱟ ᱡᱟᱦᱟᱸ ᱨᱮ ᱥᱮ ᱟᱹᱵᱤᱱ ᱜᱚᱴᱟ ᱯᱟᱲᱟ ᱨᱮᱱᱟᱜ ᱯᱷᱤᱞᱢ ᱦᱤᱡᱩᱜᱼᱟ ᱠᱚᱢᱯᱤᱴᱤᱥᱚᱱ ᱨᱮ, ᱚᱱᱟ ᱵᱤᱱ ᱧᱮᱞ ᱞᱮᱠᱷᱟᱱ ᱟᱠᱚᱣᱟᱜ ᱮᱴᱟᱜ ᱠᱚ ᱪᱮᱫ ᱞᱮᱠᱟ ᱠᱚ ᱵᱮᱱᱟᱣᱟ, ᱟᱵᱚ ᱚᱠᱟ ᱞᱮᱠᱟ ᱵᱚ ᱵᱮᱱᱟᱣᱮᱫᱼᱟ, ᱚᱱᱟ ᱧᱮᱞ ᱞᱮᱠᱷᱟᱱ ᱢᱤᱫᱴᱤᱡ ᱵᱚ ᱴᱷᱤᱠᱟᱹ ᱫᱟᱲᱮᱭᱟᱜᱼᱟ ᱡᱮ ᱚᱠᱟ ᱞᱮᱵᱮᱞ ᱨᱮ ᱟᱵᱚ ᱢᱮᱱᱟᱜ ᱵᱚᱱᱟ᱾ ᱟᱨ ᱚᱱᱟ ᱠᱷᱟᱹᱛᱤᱨ ᱱᱚᱝᱠᱟᱱᱟᱜ ᱯᱷᱮᱥᱴᱤᱵᱷᱟᱞ ᱫᱚ ᱟᱹᱰᱤ ᱡᱚᱨᱩᱨᱤ ᱜᱮᱭᱟ᱾ ᱚᱞ ᱳᱵᱷᱟᱨ ᱤᱱᱰᱤᱭᱟ ᱨᱮᱜᱮ ᱦᱩᱭᱩᱜ ᱠᱟᱱᱟ ᱟᱹᱰᱤ ᱯᱨᱚᱠᱟᱨ ᱯᱷᱮᱥᱴᱤᱵᱷᱟᱞ᱾ ᱟᱫᱚ ᱟᱵᱚ ᱟᱹᱫᱤᱵᱟᱹᱥᱤ ᱵᱟᱠᱷᱨᱟ ᱫᱚ ᱱᱟᱦᱟᱜ ᱟᱵᱚ ᱳᱰᱤᱥᱟ ᱨᱮᱫᱚ ᱵᱟᱹᱱᱩᱜ ᱟᱱᱟ᱾ ᱱᱚᱣᱟ ᱜᱮ ᱱᱟᱦᱟᱜ ᱢᱤᱫᱴᱤᱡ ᱡᱟᱦᱟᱸ ᱟᱵᱚ ᱵᱚ ᱠᱚᱨᱟᱣᱮᱫᱼᱟ, ᱚᱱᱟ ᱜᱮ ᱢᱤᱫᱴᱤᱡ ᱦᱩᱭᱩᱜ ᱠᱟᱱᱟ᱾ ᱟᱨ ᱠᱮᱵᱚᱞ ᱱᱚᱣᱟ ᱦᱩᱭ ᱫᱟᱲᱮᱭᱟᱜ ᱠᱟᱱᱟ ᱟᱵᱚᱨᱮᱱ ᱥᱚᱢᱟᱡᱽ ᱨᱮᱱ ᱡᱟᱦᱟᱸ ᱥᱟᱱᱛᱟᱲ ᱦᱚᱲ ᱠᱚ ᱢᱮᱱᱟᱜ ᱠᱚᱣᱟ, ᱡᱟᱦᱟᱸᱭ ᱪᱮ ᱥᱚᱢᱟᱡᱽ ᱥᱳᱥᱟᱭᱴᱤ ᱵᱟᱠᱷᱨᱟ ᱠᱤᱪᱷᱩ ᱠᱚᱨᱟᱣ ᱥᱟᱱᱟᱭᱮᱫ ᱠᱚᱣᱟ, ᱩᱱᱠᱩᱣᱟᱜ ᱜᱚᱲᱚ ᱥᱚᱯᱚᱦᱚᱫ ᱛᱮ ᱱᱚᱣᱟ ᱫᱚ ᱦᱩᱭᱩᱜ ᱠᱟᱱᱟ᱾ ᱡᱮᱢᱛᱤ ᱟᱞᱮ ᱱᱚᱣᱟ ᱯᱷᱟᱣᱩᱱᱰᱮᱥᱚᱱ ᱨᱮ ᱣᱟᱨᱠᱥᱚᱯ ᱠᱚᱦᱚᱸ ᱞᱮ ᱠᱚᱨᱟᱣᱮᱫᱼᱟ, ᱪᱮ ᱟᱨ ᱡᱟᱦᱟᱱᱟᱜ ᱮᱠᱴᱤᱵᱷᱤᱴᱤᱥ ᱞᱮ ᱠᱚᱨᱟᱣᱮᱫᱼᱟ᱾ ᱛᱚ ᱟᱵᱚᱨᱮᱱ ᱥᱚᱢᱟᱡᱽ ᱨᱮᱱ ᱦᱚᱲ ᱢᱮᱱᱟᱜ ᱠᱚᱣᱟ, ᱯᱤᱝᱠᱤ ᱢᱟᱨᱟᱱᱰᱤ ᱛᱟᱹᱠᱤᱱ, ᱫᱤᱜᱤ ᱢᱩᱨᱢᱩ ᱛᱟᱹᱠᱤᱱ, ᱯᱩᱨᱱᱚ ᱪᱚᱱᱫᱨᱚ ᱦᱮᱢᱵᱨᱚᱢ, ᱟᱞᱳᱠ ᱵᱟᱥᱠᱮ ᱛᱟᱹᱠᱤᱱ, ᱟᱨ ᱚᱱᱠᱟᱜᱮ ᱟᱹᱰᱤ ᱦᱚᱲ ᱚᱱᱠᱟ ᱢᱮᱱᱟᱜ ᱠᱚᱣᱟ, ᱵᱤᱴᱩ ᱥᱚᱨᱮᱱ ᱠᱚ, ᱚᱱᱠᱟ ᱟᱹᱰᱤ ᱦᱚᱲ ᱢᱮᱱᱟᱜ ᱠᱚᱣᱟ ᱡᱟᱦᱟᱸ ᱪᱮ ᱧᱩᱛᱩᱢ ᱵᱟᱹᱧ ᱤᱫᱤ ᱫᱟᱲᱮᱭᱟᱜ ᱠᱟᱱᱟ ᱱᱟᱦᱟᱜ᱾ ᱩᱱᱠᱩ ᱠᱚᱣᱟᱜ ᱜᱚᱲᱚ ᱥᱚᱯᱚᱦᱚᱫ ᱛᱮᱜᱮ ᱱᱟᱦᱟᱜ ᱱᱚᱣᱟ ᱤᱵᱷᱮᱱᱴ ᱫᱚ ᱦᱩᱭ ᱫᱟᱲᱮᱭᱟᱜ ᱠᱟᱱᱟ᱾ ᱩᱱᱠᱩᱣᱟᱜ ᱠᱚᱱᱴᱤᱱᱤᱭᱩ ᱥᱟᱯᱳᱨᱴ ᱢᱮᱱᱟᱜᱼᱟ ᱟᱵᱚ ᱵᱟᱠᱷᱨᱟ᱾ ᱟᱨ ᱜᱚᱢᱠᱮ, ᱛᱮᱦᱮᱧ ᱥᱟᱱᱛᱟᱲᱤ ᱯᱷᱤᱞᱢ ᱤᱱᱰᱟᱥᱴᱨᱤ ᱰᱮᱵᱷᱞᱚᱯ ᱞᱮᱱᱠᱷᱟᱱ ᱟᱹᱫᱤᱢ ᱠᱚᱣᱟᱜ ᱪᱮᱫ ᱦᱩᱭ ᱫᱟᱲᱮᱭᱟᱜᱼᱟ, ᱪᱮᱫ ᱦᱟᱸᱜ ᱵᱷᱟᱹᱞᱟᱹᱭ ᱦᱩᱭᱩᱜᱼᱟ ᱢᱮᱱᱛᱮ ᱟᱵᱚᱱᱟᱜ ᱡᱚᱥ ᱟᱨ ᱥᱮ ᱛᱮᱦᱮᱧ Santali Arts and Film Development Foundation ᱟᱜ ᱩᱭᱦᱟᱹᱨ ᱵᱷᱟᱵᱽᱱᱟ? ᱤᱧ ᱫᱚ ᱢᱤᱫᱴᱤᱡ ᱠᱟᱛᱷᱟ ᱜᱤᱧ ᱞᱟᱹᱭᱟ, ᱛᱮᱦᱮᱧ ᱥᱟᱦᱨᱩᱠᱷ ᱠᱷᱟᱱ ᱵᱚᱱ ᱧᱮᱞᱮ ᱠᱟᱱᱟ, ᱠᱮᱴᱨᱤᱱᱟ ᱵᱚᱱ ᱧᱮᱞᱮ ᱠᱟᱱᱟ, ᱚᱠᱥᱚᱭ ᱠᱩᱢᱟᱨ ᱠᱚᱵᱚᱱ ᱧᱮᱞᱮᱫ ᱠᱚᱣᱟ, ᱩᱱᱠᱩ ᱠᱟᱨᱳᱲ ᱠᱟᱨᱳᱲ ᱴᱟᱠᱟ ᱢᱤᱫᱴᱤᱡ ᱯᱷᱤᱞᱢ ᱵᱟᱠᱷᱨᱟ ᱠᱚ ᱧᱟᱢᱮᱫᱼᱟ᱾ ᱪᱮᱫ ᱵᱟᱠᱷᱨᱟ? ᱛᱤᱱᱟᱹᱜ ᱟᱸᱴ ᱠᱟᱹᱢᱤ ᱠᱚ ᱠᱟᱹᱢᱤ ᱠᱟᱱᱟ᱾ ᱠᱷᱟᱹᱞᱤ ᱮᱱᱮᱡ ᱥᱮᱨᱮᱧᱮᱫᱼᱟ ᱠᱚ, ᱮᱠᱴᱤᱝ ᱮᱫᱼᱟ ᱠᱚ, ᱠᱤᱱᱛᱩ ᱠᱳᱴᱤ ᱴᱟᱠᱟ ᱛᱮ ᱟᱠᱚ ᱡᱟᱦᱟᱸ ᱞᱮᱠᱟᱱ ᱯᱚᱭᱥᱟ, ᱚᱱᱠᱟ ᱫᱚ ᱚᱠᱚᱭ ᱦᱚᱸ ᱵᱟᱝᱠᱚ ᱧᱟᱢᱮᱫᱼᱟ᱾ ᱛᱚ ᱟᱵᱚᱣᱟᱜ ᱡᱟᱦᱟᱸ ᱱᱚᱣᱟ ᱯᱟᱨᱯᱟᱥ ᱢᱮᱱᱟᱜᱼᱟ, ᱟᱹᱫᱤᱢ ᱠᱚᱣᱟᱜ ᱪᱮᱫ ᱱᱟᱜᱟᱢ, ᱢᱟᱱᱮ ᱯᱷᱤᱭᱩᱪᱟᱨ ᱢᱮᱱᱟᱜᱼᱟ ᱥᱮ, ᱱᱚᱣᱟ ᱫᱚ ᱡᱟᱦᱟᱸ ᱞᱮᱠᱟ ᱟᱠᱚ ᱚᱱᱟ ᱞᱮᱵᱮᱞ ᱨᱮ ᱤᱱᱟᱹ ᱮᱱᱮᱡ ᱥᱮᱨᱮᱧ ᱠᱟᱛᱮᱫ, ᱤᱱᱟᱹ ᱰᱟᱭᱞᱚᱜᱥ ᱠᱚ ᱢᱮᱱ ᱠᱟᱛᱮᱫ, ᱤᱱᱟᱹ ᱯᱷᱤᱞᱢ ᱨᱮ ᱮᱠᱴᱤᱝ ᱠᱟᱛᱮᱫ ᱡᱩᱫᱤ ᱩᱱᱟᱹᱜ ᱴᱟᱠᱟ ᱠᱚ ᱠᱟᱢᱟᱣ ᱫᱟᱲᱮᱭᱟᱜᱼᱟ, ᱟᱵᱚᱨᱮᱱ ᱪᱮᱫᱟᱜ ᱵᱟᱵᱚ ᱠᱟᱢᱟᱣ ᱫᱟᱲᱮᱭᱟᱜᱼᱟ? ᱟᱵᱚ ᱦᱚᱸ ᱩᱱᱟᱹᱜ ᱞᱮᱵᱮᱞ ᱨᱮ ᱦᱚᱲ ᱢᱮᱱᱟᱜ ᱵᱚᱱ ᱜᱮᱭᱟ, ᱟᱵᱚᱨᱮᱱ ᱩᱱᱟᱹᱜ ᱦᱚᱲ ᱜᱮ ᱠᱚᱱᱡᱩᱢᱮᱫ ᱜᱮᱭᱟ ᱵᱚ, ᱮᱴᱟᱜ ᱦᱤᱱᱫᱤ ᱯᱷᱤᱞᱢ ᱦᱚᱸᱵᱚᱱ ᱧᱮᱞᱮᱜᱼᱟ, ᱪᱮ ᱥᱟᱣᱩᱛᱷ ᱨᱮᱱᱟᱜ ᱯᱷᱤᱞᱢ ᱦᱚᱸᱵᱚᱱ ᱧᱮᱞᱮᱜᱼᱟ᱾ ᱛᱚ ᱟᱵᱚᱣᱟᱜ ᱯᱷᱤᱞᱢ ᱧᱮᱞ ᱠᱟᱛᱮᱫ, ᱟᱵᱚᱨᱮᱱ ᱦᱚᱲ ᱟᱵᱚᱣᱟᱜ ᱯᱷᱤᱞᱢ ᱧᱮᱞ ᱠᱟᱛᱮᱫ ᱪᱮᱫᱟᱜ ᱢᱟᱱᱮ ᱮᱱᱴᱟᱨᱴᱮᱱ ᱵᱟᱵᱚ ᱮᱱᱴᱟᱨᱴᱮᱱᱚᱜᱼᱟ? ᱟᱨ ᱪᱮᱫᱟᱜ ᱚᱱᱠᱟ ᱟᱵᱚᱨᱮᱱ ᱮᱠᱴᱚᱨ ᱠᱚ, ᱟᱨᱴᱤᱥᱴ ᱠᱚ ᱪᱮᱫᱟᱜ ᱩᱱᱟᱹᱜ ᱰᱷᱮᱨ ᱯᱩᱭᱥᱟᱹ ᱵᱟᱠᱚ ᱧᱟᱢᱟ? ᱱᱚᱣᱟ ᱯᱷᱤᱞᱢ ᱫᱩᱱᱤᱭᱟᱹ ᱡᱟᱦᱟᱸ ᱞᱮᱠᱟ ᱯᱷᱤᱞᱢ ᱨᱮᱱᱟᱜ ᱞᱟᱹᱠᱛᱤ ᱢᱮᱱᱟᱜᱼᱟ, ᱯᱷᱤᱞᱢ ᱫᱩᱱᱤᱭᱟᱹ ᱦᱮᱡ ᱠᱟᱛᱮ ᱥᱚᱢᱟᱡᱽ ᱨᱮ ᱪᱮᱫ ᱞᱮᱠᱟᱱᱟᱜ ᱯᱚᱨᱤᱵᱚᱨᱛᱚᱱ ᱵᱚᱱ ᱧᱮᱞ ᱫᱟᱲᱮᱭᱟᱜᱼᱟ? ᱟᱹᱵᱤᱱᱟᱜ ᱩᱭᱦᱟᱹᱨ ᱛᱮ ᱪᱮᱫ ᱞᱮᱠᱟ ᱵᱤᱱ ᱩᱭᱦᱟᱹᱨ ᱵᱷᱟᱵᱽᱱᱟᱭᱟ? ᱯᱷᱤᱞᱢ ᱟᱹᱰᱤ ᱤᱢᱯᱚᱨᱴᱮᱱᱴ ᱜᱮᱭᱟ᱾ ᱯᱷᱤᱞᱢ ᱜᱮ ᱦᱩᱭᱩᱜ ᱠᱟᱱᱟ ᱡᱟᱦᱟᱸ ᱥᱚᱢᱟᱡᱽ ᱠᱮ ᱥᱩᱫᱷᱟᱹᱨ ᱨᱮᱱᱟᱜ ᱟᱹᱰᱤ ᱥᱮᱬᱟ ᱴᱩᱞ ᱠᱟᱱᱟ᱾ ᱡᱟᱦᱟᱸ ᱢᱮᱱᱛᱮ ᱯᱷᱤᱞᱢ ᱚᱠᱟ ᱠᱷᱚᱱ ᱦᱤᱡᱩᱜ ᱠᱟᱱᱟ? ᱥᱚᱢᱟᱡᱽ ᱠᱷᱚᱱ ᱜᱮ ᱦᱤᱡᱩᱜ ᱠᱟᱱᱟ᱾ ᱯᱷᱤᱞᱢ ᱫᱚ ᱦᱩᱭᱩᱜ ᱠᱟᱱᱟ ᱟᱹᱨᱥᱤ ᱞᱮᱠᱟ, ᱡᱟᱦᱟᱸ ᱥᱚᱢᱟᱡᱽ ᱨᱮ ᱜᱷᱚᱴᱟᱜ ᱠᱟᱱᱟ ᱚᱱᱟ ᱯᱷᱤᱞᱢ ᱨᱮᱜᱮ ᱧᱮᱞᱚᱜᱼᱟ᱾ ᱟᱨ ᱯᱷᱤᱞᱢ ᱨᱮ ᱩᱱᱟᱹᱜ ᱫᱟᱲᱮ ᱢᱮᱱᱟᱜᱼᱟ, ᱩᱱᱟᱹᱜ ᱯᱟᱣᱟᱨ ᱢᱮᱱᱟᱜᱼᱟ, ᱡᱩᱫᱤ ᱯᱷᱤᱞᱢ ᱨᱮ ᱢᱤᱫᱴᱤᱡ ᱵᱟᱹᱲᱤᱡ ᱡᱤᱱᱤᱥ ᱵᱚ ᱫᱮᱠᱷᱟᱣᱟ, ᱚᱱᱟ ᱡᱤᱱᱤᱥ ᱥᱚᱢᱟᱡᱽ ᱪᱮᱛᱟᱱ ᱨᱮ ᱯᱨᱚᱵᱷᱟᱵᱽ ᱮ ᱯᱚᱠᱟᱣᱟ᱾ ᱛᱚ ᱯᱷᱤᱞᱢ ᱟᱹᱰᱤ ᱯᱟᱣᱟᱨᱯᱷᱩᱞ ᱴᱩᱞ ᱠᱟᱱᱟ᱾ ᱚᱠᱚᱭ ᱚᱠᱟ ᱞᱮᱠᱟ ᱛᱮ ᱚᱱᱟ ᱴᱩᱞ ᱮ ᱤᱭᱩᱡᱽ ᱮᱜᱼᱟ, ᱚᱱᱟ ᱪᱮᱛᱟᱱ ᱨᱮ ᱠᱟᱛᱷᱟ ᱠᱟᱱᱟ᱾ ᱢᱩᱪᱟᱹᱫ ᱠᱩᱠᱞᱤ ᱛᱟᱦᱮᱱᱟ ᱜᱚᱢᱠᱮ, ᱡᱟᱦᱟᱸ ᱞᱮᱠᱟ ᱥᱟᱱᱟᱢ ᱫᱤᱥᱚᱢ ᱦᱚᱲ ᱠᱚ ᱚᱱᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ? ᱫᱤᱥᱚᱢ ᱦᱚᱲ ᱴᱷᱮᱱ ᱱᱤᱭᱟᱹᱜᱮ ᱤᱧᱟᱹᱜ ᱵᱮᱣᱨᱟ ᱡᱮ ᱡᱟᱦᱟᱸᱭ ᱠᱚᱜᱮ ᱟᱨᱴᱤᱥᱴ ᱠᱚ ᱢᱮᱱᱟᱜ ᱠᱚᱣᱟ, ᱯᱷᱤᱞᱢ ᱟᱨᱴᱤᱥᱴ ᱠᱚ ᱦᱩᱭᱱᱟ ᱪᱮ ᱮᱞᱵᱟᱢ ᱟᱨᱴᱤᱥᱴ ᱠᱚ ᱦᱩᱭᱱᱟ ᱠᱚ, ᱥᱤᱝᱜᱟᱨ ᱠᱚ ᱦᱩᱭᱱᱟ ᱠᱚ, ᱩᱱᱠᱩ ᱠᱟᱹᱴᱤᱡ ᱨᱮᱥᱯᱮᱠᱴ ᱮᱢᱟ ᱠᱚᱯᱮ᱾ ᱵᱟᱹᱲᱤᱡ ᱠᱟᱹᱢᱤ ᱫᱚ ᱵᱟᱝ ᱠᱚ ᱠᱟᱹᱢᱤ ᱠᱟᱱᱟ᱾ ᱦᱳᱭ, ᱟᱞᱮ ᱠᱟᱹᱴᱤᱡ ᱢᱮᱱ ᱥᱴᱨᱤᱢ ᱠᱟᱹᱢᱤ ᱞᱮᱠᱟ ᱫᱚ ᱵᱟᱞᱮ ᱠᱟᱹᱢᱤ ᱠᱟᱱᱟ, ᱠᱤᱱᱛᱩ ᱟᱞᱮ ᱡᱩᱫᱤ ᱟᱨᱴᱤᱥᱴ ᱠᱚ ᱡᱩᱫᱤ ᱵᱟᱝ ᱠᱚ ᱠᱟᱹᱢᱤᱭᱟ, ᱱᱩᱠᱩ ᱡᱩᱫᱤ ᱮᱱᱮᱡ ᱥᱮᱨᱮᱧ ᱠᱚ ᱵᱚᱱᱫᱟ, ᱮᱱᱠᱷᱟᱱ ᱫᱚ ᱫᱩᱱᱤᱭᱟᱹ ᱨᱤᱱ ᱦᱚᱲ ᱫᱚᱠᱚ ᱯᱟᱜᱽᱞᱟ ᱪᱟᱵᱟᱜᱼᱟ᱾ ᱢᱟ ᱵᱟᱝᱠᱷᱟᱱ ᱢᱤᱫ ᱫᱤᱱᱟᱜ ᱫᱤᱱ ᱵᱤᱱᱟᱹ ᱵᱷᱤᱰᱤᱭᱳ ᱧᱮᱞᱛᱮ, ᱵᱤᱱᱟᱹ ᱢᱤᱫᱴᱤᱡ ᱥᱮᱨᱮᱧ ᱟᱸᱡᱚᱢ ᱧᱮᱞᱛᱮ ᱪᱮ ᱟᱸᱡᱚᱢ ᱠᱟᱛᱮᱱ ᱛᱟᱦᱮᱸ ᱫᱟᱲᱮᱭᱟᱜᱼᱟ ᱵᱚ? ᱵᱟᱵᱚᱱ ᱛᱟᱦᱮᱸ ᱫᱟᱲᱮᱭᱟᱜᱼᱟ᱾ ᱛᱚ ᱚᱱᱟ ᱨᱮᱱᱟᱜ ᱡᱤᱢᱢᱮᱫᱟᱨᱤ ᱫᱚ ᱢᱤᱫ ᱞᱮᱠᱟ ᱫᱚ ᱟᱨᱴᱤᱥᱴ ᱠᱚ ᱤᱫᱤ ᱟᱠᱟᱫᱼᱟ᱾ ᱩᱱᱠᱩᱣᱟᱜ ᱮᱱᱮᱡ ᱥᱮᱨᱮᱧ ᱧᱮᱞ ᱠᱟᱛᱮ ᱱᱤᱛ ᱦᱩᱰᱤᱧ ᱦᱩᱰᱤᱧ ᱨᱤᱞ ᱠᱚᱵᱚ ᱧᱮᱞᱮᱜᱼᱟ, ᱢᱤᱭᱩᱡᱤᱠ ᱵᱷᱤᱰᱤᱭᱳ ᱵᱚ ᱧᱮᱞᱮᱜᱼᱟ, ᱚᱱᱟᱛᱮ ᱟᱵᱚᱣᱟᱜ ᱢᱚᱱᱮ ᱵᱚ ᱵᱷᱩᱞᱟᱹᱣ ᱠᱟᱛᱮ ᱫᱚᱦᱚᱭᱮᱜᱼᱟ᱾ ᱟᱨ ᱱᱚᱣᱟ ᱡᱩᱫᱤ ᱠᱚ ᱵᱚᱱᱫᱚᱜᱼᱟ ᱥᱮ, ᱫᱩᱱᱤᱭᱟᱹ ᱮᱠᱫᱚᱢ ᱡᱟᱦᱟᱸ ᱠᱚ ᱪᱟᱹᱠᱨᱤ ᱠᱚ ᱵᱟᱠᱚ ᱪᱟᱹᱠᱨᱤ, ᱠᱟᱹᱢᱤ ᱵᱟᱹᱱᱩᱜᱼᱟ, ᱩᱱᱠᱩ ᱫᱚ ᱠᱨᱤᱢᱤᱱᱟᱞ ᱪᱷᱟᱰᱟ ᱠᱟᱛᱮ ᱪᱤᱞᱤ ᱦᱚᱸ ᱵᱟᱠᱚ ᱵᱮᱱᱟᱜᱼᱟ᱾ ᱟᱭᱢᱟ ᱥᱟᱨᱦᱟᱣ᱾